ᱱᱚᱣᱟ ᱠᱟᱛᱷᱟ ᱢᱟ ᱢᱤᱫ ᱫᱷᱟᱣ ᱦᱚᱸ ᱵᱟᱹᱧ ᱢᱮᱱ ᱠᱟᱫᱟ ᱡᱮ ᱡᱤᱥᱩ ᱫᱚ ᱢᱤᱫᱴᱮᱱ ᱵᱟᱹᱲᱤᱡ ᱦᱚᱲᱮ ᱛᱟᱦᱮᱸ ᱠᱟᱱᱟ ᱥᱮ ᱵᱟᱭᱵᱮᱞ ᱨᱮ ᱵᱟᱹᱲᱤᱡ ᱵᱟᱹᱲᱤᱡ, ᱢᱟᱱᱮ, ᱡᱟᱦᱟᱱᱟᱜ ᱵᱚᱞᱮ ᱚᱞ ᱢᱮᱱᱟᱜ ᱠᱟᱫᱟ᱾ ᱛᱚ ᱤᱧ ᱢᱮᱱ ᱞᱮᱫᱟ ᱡᱮ ᱠᱤᱪᱷᱩ ᱜᱟᱱ ᱦᱚᱲ ᱵᱚᱞᱮ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱᱟ ᱟᱨ ᱩᱱᱠᱩᱣᱟᱜ ᱵᱨᱮᱱ ᱠᱚ ᱢᱮᱱᱤᱯᱩᱞᱮᱴ ᱮᱫ ᱠᱟᱱ ᱛᱟᱠᱚᱣᱟ᱾ ᱱᱚᱣᱟ ᱥᱟᱹᱨᱤ ᱠᱟᱛᱷᱟ ᱠᱟᱱᱟ, ᱩᱱᱠᱩ ᱢᱮᱱᱤᱯᱩᱞᱮᱴ ᱮᱫ ᱠᱟᱱ ᱛᱟᱠᱚᱣᱟ᱾ ᱜᱟᱛᱮ ᱠᱚ, ᱛᱮᱦᱮᱧ ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ᱾ ᱠᱚᱱᱴᱨᱳᱵᱷᱟᱨᱥᱤ ᱟᱹᱰᱤ ᱟᱸᱴ ᱜᱮ ᱪᱟᱹᱞᱩ ᱟᱠᱟᱱᱟ ᱠᱤᱪᱷᱩ ᱜᱟᱱ ᱤᱥᱟᱹᱭ ᱦᱚᱲ ᱟᱨ ᱞᱩᱲᱩ ᱜᱟᱹᱭ ᱩᱱᱠᱩᱣᱟᱜ ᱛᱟᱞᱟᱨᱮ᱾ ᱛᱚ ᱜᱟᱛᱮ ᱠᱚ, ᱟᱵᱚ ᱵᱚᱱ ᱵᱟᱲᱟᱭ ᱫᱟᱲᱮᱭᱟᱜ ᱠᱟᱱᱟ ᱪᱮᱫ ᱠᱷᱟᱹᱛᱤᱨ ᱛᱮ ᱠᱚᱱᱴᱨᱳᱵᱷᱟᱨᱥᱤ ᱥᱩᱨᱩ ᱠᱟᱱᱟ, ᱚᱱᱟ ᱯᱳᱭᱞᱳ ᱵᱚᱱ ᱧᱮᱞ ᱠᱟᱜ ᱜᱮ ᱚᱱᱟ ᱵᱷᱤᱰᱤᱭᱳ᱾ ᱛᱚ ᱵᱷᱤᱰᱤᱭᱳ ᱧᱮᱞ ᱞᱟᱦᱟᱭ ᱛᱟᱵᱚᱱ ᱯᱮ᱾ ᱛᱚ ᱜᱟᱛᱮ ᱠᱚ, ᱚᱱᱟ ᱵᱷᱤᱰᱤᱭᱳ ᱵᱚᱱ ᱧᱮᱞ ᱠᱮᱫᱟ᱾ ᱛᱚ ᱚᱱᱟ ᱵᱷᱤᱰᱤᱭᱳ ᱨᱮ ᱪᱮᱫ ᱠᱚ ᱢᱮᱱ ᱠᱮᱫᱟ, ᱡᱚᱛᱚ ᱦᱚᱲ ᱵᱚᱱ ᱵᱩᱡᱷᱟᱹᱣ ᱠᱮᱫᱟ᱾ ᱛᱚ ᱜᱟᱛᱮ ᱠᱚ, ᱚᱱᱟ ᱛᱟᱭᱱᱚᱢ ᱪᱮᱫ ᱵᱷᱤᱰᱤᱭᱳ ᱠᱷᱟᱹᱛᱤᱨ ᱛᱮ ᱞᱩᱲᱩ ᱜᱟᱹᱭ ᱱᱩᱠᱩ ᱠᱤᱪᱷᱩᱜᱟᱱ ᱤᱭᱩᱴᱩᱵᱟᱨ ᱥᱮ ᱠᱤᱪᱷᱩᱜᱟᱱ ᱱᱩᱠᱩ ᱤᱥᱟᱹᱭ ᱥᱟᱱᱛᱟᱞ ᱮᱠᱥᱯᱳᱡᱽ ᱠᱟᱜ ᱠᱚᱣᱟᱭ? ᱛᱚ ᱚᱱᱟ ᱵᱷᱤᱰᱤᱭᱳ ᱵᱚᱱ ᱧᱮᱞ ᱞᱟᱜᱟᱜ ᱜᱮ᱾ ᱱᱩᱱᱟᱹᱜ ᱟᱸᱴ ᱜᱮ ᱩᱱᱠᱩᱣᱟᱜ ᱵᱨᱮᱱ ᱠᱚ ᱢᱮᱱᱤᱯᱩᱞᱮᱴ ᱟᱠᱟᱫ ᱛᱟᱠᱚᱣᱟ, ᱩᱱᱠᱩᱣᱟᱜ ᱵᱨᱮᱱ ᱱᱩᱱᱟᱹᱜ ᱟᱸᱴ ᱜᱮᱠᱚ ᱣᱟᱥ ᱟᱠᱟᱫ ᱛᱟᱠᱚᱣᱟ ᱡᱮ ᱩᱱᱠᱩ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ᱾ ᱛᱚ ᱡᱟᱦᱟᱸᱭ ᱠᱚ ᱠᱷᱨᱤᱥᱴᱟᱱ ᱫᱷᱚᱨᱚᱢ ᱨᱮᱱ ᱦᱚᱲ ᱠᱟᱱᱟ ᱯᱮ, ᱛᱚ ᱟᱯᱮ ᱵᱤᱱᱟᱹ ᱨᱟᱸᱜᱟᱣ ᱠᱟᱛᱮ, ᱢᱟᱱᱮ ᱞᱚᱡᱤᱠ ᱵᱩᱡᱷᱟᱹᱣ ᱠᱟᱛᱮ ᱟᱯᱮ ᱱᱚᱣᱟ ᱵᱤᱪᱟᱹᱨ ᱛᱟᱵᱚᱱ ᱯᱮ, ᱛᱟᱦᱞᱮ ᱟᱯᱮ ᱦᱚᱸᱯᱮ ᱵᱩᱡᱷᱟᱹᱣᱟ ᱡᱮ ᱵᱚᱞᱮ ᱪᱮᱫ ᱪᱮᱠᱟᱣ ᱠᱟᱱᱟ ᱢᱮᱱ ᱢᱩᱫᱽᱫᱟ ᱫᱚ᱾ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱩᱞᱟᱹᱲ ᱫᱚ ᱡᱚᱱᱚᱢ ᱡᱚᱱᱚᱢ᱾ ᱢᱤᱫᱴᱮᱡ ᱠᱟᱛᱷᱟ ᱤᱧ ᱞᱟᱹᱭᱟᱹᱧ ᱯᱮ ᱡᱮ ᱟᱯᱮ ᱠᱳᱱᱳ ᱫᱤᱱ ᱡᱤᱥᱩ ᱟᱯᱮ ᱢᱮᱫ ᱛᱮᱯᱮ ᱧᱮᱞ ᱠᱟᱫᱮᱭᱟ ᱥᱮ ᱡᱤᱥᱩ ᱟᱯᱮ ᱡᱟᱦᱟᱱᱟᱜ ᱮ ᱮᱢ ᱟᱠᱟᱫ ᱯᱮᱭᱟ? ᱨᱤᱭᱮᱞ ᱨᱮ ᱟᱯᱮ ᱦᱮᱡ ᱠᱟᱛᱮ ᱵᱚᱞᱮ ᱡᱟᱦᱟᱱᱟᱜ ᱮ ᱮᱢ ᱟᱠᱟᱫ ᱯᱮᱭᱟ? ᱛᱚ ᱚᱱᱠᱟᱱᱟᱜ ᱡᱟᱦᱟᱱᱟᱜ ᱦᱩᱭ ᱠᱟᱱᱟ ᱠᱤ? ᱟᱢ ᱜᱚᱜᱚ ᱠᱟᱹᱴᱤᱡ ᱠᱷᱚᱱ ᱦᱟᱨᱟ ᱠᱮᱫ ᱢᱮᱭᱟ, ᱟᱢᱟᱜ ᱤᱡ ᱠᱤᱪᱨᱤᱡ ᱡᱚᱛᱚᱭ ᱥᱟᱯᱷᱟ ᱠᱮᱫ ᱛᱟᱢᱟ, ᱟᱢ ᱡᱚᱢ ᱧᱩ ᱠᱟᱛᱮ ᱟᱢᱮ ᱦᱟᱨᱟ ᱠᱮᱫ ᱢᱮᱭᱟ, ᱟᱢ ᱵᱟᱵᱟ ᱨᱳᱡᱽᱜᱟᱨ ᱠᱟᱛᱮ ᱟᱹᱜᱩ ᱠᱮᱫᱟ, ᱨᱟᱱ ᱨᱮᱦᱮᱫ, ᱵᱳᱭ ᱠᱷᱟᱛᱟ, ᱥᱤᱞᱮᱴ ᱯᱮᱱᱥᱤᱞ, ᱟᱢᱮ ᱯᱟᱲᱦᱟᱣ ᱦᱚᱪᱚ ᱠᱮᱫ ᱢᱮᱭᱟ, ᱟᱝᱨᱚᱵ ᱯᱮᱱ ᱡᱚᱛᱚᱭ ᱠᱤᱨᱤᱧᱟᱫ ᱢᱮᱭᱟ, ᱟᱨ ᱛᱤᱦᱤᱧ ᱟᱢᱮᱢ ᱢᱮᱱᱫᱟ ᱡᱮ ᱜᱚᱜᱚ ᱫᱩᱞᱟᱹᱲ ᱢᱤᱫ ᱫᱤᱱ, ᱵᱟᱵᱟ ᱫᱩᱞᱟᱹᱲ ᱵᱟᱨ ᱫᱤᱱ, ᱡᱤᱥᱩ ᱢᱟᱹᱥᱤ ᱫᱚ ᱤᱧ ᱫᱚ ᱥᱟᱨᱟ ᱡᱤᱵᱚᱱᱮ ᱜᱚᱡᱚᱜ ᱦᱟᱹᱵᱤᱡ ᱮ ᱫᱩᱞᱟᱹᱲ ᱠᱤᱫᱤᱧᱟ᱾ ᱪᱤᱠᱟᱛᱮᱭ ᱫᱩᱞᱟᱹᱲ ᱠᱮᱫ ᱢᱮᱭᱟ? ᱱᱚᱝᱠᱟᱱᱟᱜ ᱤᱞᱚᱡᱤᱠᱮᱞ ᱠᱟᱛᱷᱟ ᱚᱠᱟ ᱠᱷᱚᱡ ᱦᱤᱡᱩᱜ ᱠᱟᱱᱟ? ᱟᱯᱮᱭᱟᱜ ᱠᱷᱨᱤᱥᱴᱟᱱ ᱫᱷᱚᱨᱚᱢ ᱨᱮᱱᱟᱜ ᱵᱟᱭᱵᱮᱞ ᱯᱩᱛᱷᱤ ᱨᱮᱜᱮ ᱚᱞ ᱦᱮᱱᱟᱜ ᱠᱟᱫᱟ, ᱡᱚᱠᱷᱚᱱ ᱡᱤᱥᱩ ᱠᱚ ᱠᱩᱨᱩᱥ ᱫᱤ ᱠᱟᱱ ᱛᱟᱦᱮᱸᱜᱼᱟ, ᱛᱚᱠᱷᱚᱱ ᱠᱷᱨᱤᱥᱴᱟᱱ ᱫᱷᱚᱨᱚᱢ ᱨᱮᱱ ᱦᱚᱲ ᱠᱚ ᱨᱟᱜ ᱮᱫ ᱛᱟᱦᱮᱸᱜᱼᱟ᱾ ᱟᱫᱚ ᱛᱚᱠᱷᱚᱱ ᱜᱮ ᱡᱤᱥᱩᱭ ᱢᱮᱱ ᱞᱮᱫᱟ ᱡᱮ, "ᱤᱧ ᱞᱟᱹᱜᱤᱫ ᱫᱚ ᱟᱞᱚ ᱯᱮ ᱨᱟᱜᱟ, ᱤᱧ ᱞᱟᱹᱜᱤᱫ ᱢᱮᱫ ᱫᱟᱜ ᱟᱞᱚ ᱯᱮ ᱡᱚᱨᱚᱭᱟ, ᱟᱯᱮ ᱫᱚ ᱟᱯᱮ ᱨᱮᱱ ᱜᱤᱫᱽᱨᱟᱹ ᱞᱟᱹᱜᱤᱫ ᱦᱩᱫᱤᱥᱚᱜ ᱯᱮ, ᱜᱤᱫᱽᱨᱟᱹ ᱞᱟᱹᱜᱤᱫ ᱪᱤᱱᱛᱟᱜ ᱯᱮ, ᱟᱯᱮ ᱨᱮᱱ ᱜᱚ ᱵᱟᱵᱟ ᱞᱟᱹᱜᱤᱫ ᱦᱩᱫᱤᱥᱚᱜ ᱯᱮ, ᱤᱧ ᱞᱟᱹᱜᱤᱫ ᱫᱚ ᱟᱞᱚ ᱯᱮ ᱦᱩᱫᱤᱥᱚᱜᱼᱟ", ᱱᱚᱣᱟ ᱠᱟᱛᱷᱟᱭ ᱨᱚᱲ ᱞᱮᱫᱟ᱾ ᱟᱨ ᱛᱤᱦᱤᱧ ᱟᱯᱮ ᱜᱚ ᱵᱟᱵᱟ ᱯᱮ ᱦᱤᱨᱠᱷᱟᱹᱣ ᱠᱚ ᱠᱟᱱᱟ᱾ ᱟᱯᱮ ᱡᱤᱥᱩᱣᱟᱜ ᱠᱟᱛᱷᱟ ᱜᱮᱛᱚ ᱵᱟᱯᱮ ᱡᱟᱱᱟᱢ ᱞᱤᱫᱤᱧᱟ, ᱜᱚ ᱵᱟᱵᱟᱭ ᱡᱟᱱᱟᱢ ᱞᱤᱫᱤᱧᱟ, ᱜᱚ ᱵᱟᱵᱟ ᱤᱧᱟᱹᱜ ᱠᱷᱚᱨᱪᱟᱭ ᱪᱟᱞᱟᱣ ᱞᱮᱫ ᱛᱤᱧᱟ, ᱜᱚ ᱵᱟᱵᱟ ᱛᱮᱦᱮᱧ ᱤᱧᱮ ᱱᱩᱱᱟᱹᱜ ᱢᱚᱡᱽ ᱢᱤᱫᱴᱮᱱ ᱡᱟᱭᱜᱟ ᱨᱮᱭ ᱛᱤᱸᱜᱩ ᱠᱤᱫᱤᱧ ᱛᱮᱜᱮ ᱵᱚᱞᱮ ᱛᱤᱦᱤᱧ ᱤᱧ ᱡᱤᱥᱩ ᱢᱟᱹᱥᱤᱧ ᱧᱮᱞ ᱧᱟᱢ ᱠᱟᱫᱮᱭᱟ᱾ ᱛᱚ ᱚᱱᱟ ᱠᱷᱟᱹᱛᱤᱨ ᱛᱮᱜᱮ ᱤᱧ ᱱᱚᱣᱟ ᱠᱟᱛᱷᱟᱧ ᱢᱮᱱᱟ᱾ ᱛᱚ ᱚᱱᱟᱴᱟᱜ ᱵᱷᱤᱰᱤᱭᱳ ᱨᱮ ᱤᱧ ᱱᱚᱣᱟ ᱠᱟᱛᱷᱟ ᱦᱚᱸ ᱢᱤᱫ ᱫᱷᱟᱣ ᱦᱚᱸ ᱵᱟᱹᱧ ᱢᱮᱱ ᱠᱟᱫᱟ ᱡᱮ ᱡᱤᱥᱩ ᱫᱚ ᱢᱤᱫᱴᱮᱱ ᱵᱟᱹᱲᱤᱡ ᱦᱚᱲᱮ ᱛᱟᱦᱮᱸ ᱠᱟᱱᱟ ᱥᱮ ᱵᱟᱭᱵᱮᱞ ᱨᱮ ᱵᱟᱹᱲᱤᱡ ᱵᱟᱹᱲᱤᱡ, ᱢᱟᱱᱮ, ᱡᱟᱦᱟᱱᱟᱜ ᱵᱚᱞᱮ ᱚᱞ ᱦᱮᱱᱟᱜ ᱠᱟᱫᱟ᱾ ᱛᱚ ᱤᱧ ᱢᱮᱱ ᱞᱮᱫᱟ ᱡᱮ ᱠᱤᱪᱷᱩ ᱜᱟᱱ ᱦᱚᱲ ᱵᱚᱞᱮ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱᱟ ᱟᱨ ᱩᱱᱠᱩᱣᱟᱜ ᱵᱨᱮᱱ ᱠᱚ ᱢᱮᱱᱤᱯᱩᱞᱮᱴ ᱮᱫ ᱠᱟᱱ ᱛᱟᱠᱚᱣᱟ᱾ ᱱᱚᱣᱟ ᱥᱟᱹᱨᱤ ᱠᱟᱛᱷᱟ ᱠᱟᱱᱟ, ᱩᱱᱠᱩ ᱢᱮᱱᱤᱯᱩᱞᱮᱴ ᱮᱫ ᱠᱟᱱ ᱛᱟᱠᱚᱣᱟ ᱠᱚ᱾ ᱟᱯᱮ ᱯᱮ ᱧᱮᱞᱟ ᱡᱮ ᱠᱷᱨᱤᱥᱴᱟᱱ ᱫᱷᱚᱨᱚᱢ ᱨᱮᱱ ᱦᱚᱲᱟᱜ ᱵᱷᱤᱛᱨᱤ ᱨᱮᱜᱮ ᱢᱤᱫᱴᱮᱱ ᱵᱚᱞᱮ ᱦᱤᱝᱥᱟᱹ ᱢᱮᱱᱟᱜ ᱠᱟᱫᱟ, ᱠᱮᱛᱷᱚᱞᱤᱠ ᱟᱨ ᱯᱨᱚᱴᱮᱥᱴᱮᱱᱴ᱾ ᱛᱚ ᱱᱩᱠᱩ ᱵᱟᱝ ᱵᱟᱠᱚ ᱡᱩᱛᱩᱜᱼᱟ, ᱱᱩᱠᱩ ᱢᱟᱱᱮ ᱵᱟᱱᱟᱨ ᱜᱮ ᱠᱷᱨᱤᱥᱴᱟᱱ ᱫᱷᱚᱨᱚᱢ ᱠᱟᱱᱟ ᱠᱚ, ᱠᱤᱱᱛᱩ ᱱᱩᱠᱩᱣᱟᱜ ᱵᱷᱤᱛᱤᱨ ᱵᱟᱠᱚ ᱡᱩᱛᱩᱜᱼᱟ᱾ ᱡᱟᱦᱟᱸᱭ ᱠᱚ ᱯᱨᱚᱴᱮᱥᱴᱮᱱᱴ ᱠᱟᱱᱟ ᱠᱚ, ᱩᱱᱠᱩ ᱫᱚᱯᱮ ᱧᱮᱞ ᱠᱚᱣᱟ ᱵᱟᱠᱚ ᱥᱤᱸᱫᱩᱨᱚᱜᱼᱟ ᱵᱟᱯᱞᱟ ᱯᱚᱨ ᱦᱚᱸ᱾ ᱟᱨ ᱡᱟᱦᱟᱸᱭ ᱠᱚ ᱠᱮᱛᱷᱚᱞᱤᱠ ᱠᱟᱱᱟ ᱠᱚ, ᱩᱱᱠᱩ ᱫᱚ ᱟᱵᱚᱣᱟᱜ ᱥᱟᱱᱛᱟᱞ ᱥᱚᱢᱟᱡᱽ ᱨᱮ ᱡᱟ ᱟᱹᱨᱤᱪᱟᱹᱞᱤ ᱢᱮᱱᱟᱜ ᱠᱟᱫᱟ, ᱚᱱᱟ ᱠᱚ ᱡᱚᱛᱚ ᱜᱮᱠᱚ ᱢᱟᱱᱟᱣᱟ ᱠᱚ᱾ ᱟᱫᱚ ᱤᱧ ᱫᱚ ᱠᱤᱱᱛᱩ ᱚᱠᱚᱭᱴᱟᱜ, ᱢᱟᱱᱮ, ᱵᱟᱨᱭᱟ ᱫᱷᱚᱨᱚᱢ ᱛᱟᱠᱚ ᱛᱚ, ᱵᱟᱨᱭᱟ, ᱠᱮᱛᱷᱚᱞᱤᱠ ᱟᱨ ᱯᱨᱚᱴᱮᱥᱴᱮᱱᱴ, ᱛᱚ ᱤᱧ ᱚᱠᱟᱴᱟᱜ ᱨᱮᱦᱚᱸ ᱵᱚᱞᱮ ᱪᱮᱫ ᱜᱮ ᱵᱟᱹᱧ ᱚᱯᱚᱢᱟᱱ ᱠᱚᱣᱟ, ᱠᱳᱱᱳ ᱚᱱᱠᱟᱱᱟᱜ ᱣᱟᱨᱰ ᱜᱮ ᱵᱟᱹᱱᱩᱜ ᱠᱟᱫᱟ᱾ ᱟᱨ ᱮᱱ ᱦᱚᱸ ᱵᱚᱞᱮ ᱤᱧ ᱠᱚᱢᱮᱱᱴ ᱠᱟᱛᱮ, ᱯᱷᱳᱱ ᱠᱟᱛᱮ ᱤᱧ ᱛᱷᱨᱮᱴ ᱠᱚ ᱮᱢᱟᱹᱧ ᱠᱟᱱᱟ, ᱤᱧ ᱠᱚ ᱢᱮᱛᱟᱹᱧ ᱠᱟᱱᱟ, "ᱟᱢ ᱞᱮ ᱠᱮᱥ ᱟᱢᱟ᱾" ᱟᱫᱚ ᱤᱧ ᱢᱮᱛᱟᱜ ᱠᱚᱣᱟ ᱡᱮ, "ᱴᱷᱤᱠ ᱜᱮᱭᱟ, ᱟᱯᱮ ᱡᱩᱫᱤ ᱚᱱᱟ ᱴᱷᱤᱠ ᱯᱮ ᱢᱚᱱᱮᱭᱮᱫ ᱠᱟᱱ ᱠᱷᱟᱡ ᱯᱮ ᱠᱮᱥ, ᱛᱚ ᱠᱮᱥ ᱯᱮ, ᱟᱯᱮ ᱛᱚ ᱯᱨᱚᱢᱟᱱ ᱦᱩᱭᱩᱜ ᱛᱟᱯᱮ ᱡᱮ ᱤᱧ ᱚᱠᱟ ᱴᱷᱮᱡ ᱵᱟᱹᱲᱤᱡ ᱤᱧ ᱨᱚᱲ ᱠᱟᱫᱟ᱾" ᱛᱚ ᱚᱱᱟᱴᱟᱜ ᱵᱷᱤᱰᱤᱭᱳ ᱨᱮ ᱛᱚ ᱚᱱᱠᱟᱱᱟᱜ ᱵᱟᱹᱲᱤᱡ ᱛᱚ ᱜᱟᱛᱮ ᱠᱚ, ᱚᱱᱟ ᱵᱟᱱᱟᱨ ᱵᱷᱤᱰᱤᱭᱳ ᱵᱚᱱ ᱧᱮᱞ ᱠᱮᱫᱟ᱾ ᱜᱟᱛᱮ ᱠᱚ, ᱟᱯᱮᱭᱟᱜ ᱢᱚᱱ ᱨᱮ ᱪᱮᱫ ᱢᱮᱱᱟᱜᱼᱟ ᱟᱨ ᱪᱮᱫ ᱯᱮ ᱱᱚᱣᱟ ᱠᱚ ᱱᱩᱠᱩ ᱠᱚ ᱴᱷᱤᱠ ᱠᱚ ᱞᱟᱹᱭ ᱠᱟᱫᱟ ᱥᱮ ᱱᱚᱣᱟ ᱥᱮᱨᱮᱧ ᱠᱟᱫᱟ ᱠᱚ ᱴᱷᱤᱠ? ᱛᱚ ᱜᱟᱛᱮ ᱠᱚ, ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱜᱟᱛᱮ ᱠᱚ, ᱟᱯᱮ ᱞᱟᱹᱭ ᱛᱟᱵᱚᱱ ᱯᱮ, ᱱᱚᱣᱟ ᱠᱤ ᱴᱷᱤᱠ ᱠᱟᱱᱟ? ᱛᱚ ᱜᱟᱛᱮ ᱠᱚ, ᱛᱚ ᱟᱨ ᱚᱱᱟ ᱛᱟᱭᱱᱚᱢ ᱠᱤᱪᱷᱩ ᱜᱟᱱ ᱤᱭᱩᱴᱩᱵᱟᱨ ᱞᱩᱲᱩ ᱜᱟᱹᱭ ᱠᱚ ᱟᱹᱰᱤ ᱟᱸᱴ ᱠᱚ ᱡᱳᱨ ᱠᱚ ᱮᱠᱥᱯᱳᱡᱽ ᱫᱮ ᱠᱟᱱᱟ᱾ ᱚᱱᱟ ᱛᱟᱭᱱᱚᱢ ᱨᱤᱯᱞᱮ ᱵᱷᱤᱰᱤᱭᱳ ᱦᱚᱸᱭ ᱟᱹᱜᱩ ᱠᱟᱫᱟ ᱞᱩᱲᱩ ᱜᱟᱹᱭ᱾ ᱛᱚ ᱜᱟᱛᱮ ᱠᱚ, ᱟᱯᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱠᱚᱱᱴᱨᱳᱵᱷᱟᱨᱥᱤ ᱛᱤᱱᱟᱹᱜ ᱫᱤᱱ ᱪᱟᱞᱟᱜ ᱠᱟᱱᱟ ᱟᱵᱚ ᱵᱚᱱ ᱧᱮᱞᱟ᱾ ᱟᱨ ᱡᱩᱫᱤ ᱠᱚᱱᱴᱨᱳᱵᱷᱟᱨᱥᱤ ᱪᱟᱞᱟᱜ ᱛᱮᱜᱮ ᱛᱟᱦᱮᱱᱟ, ᱛᱚ ᱱᱚᱣᱟ ᱵᱷᱤᱰᱤᱭᱳ ᱥᱟᱞᱟᱜ ᱛᱮ ᱮᱠᱫᱚᱢ ᱟᱹᱰᱤ ᱡᱚᱢᱫᱟᱨ ᱥᱮ ᱟᱹᱰᱤ ᱛᱟᱜᱽᱲᱟ ᱵᱷᱤᱰᱤᱭᱳ ᱦᱤᱡᱩᱜᱼᱟ᱾ ᱛᱚ ᱜᱟᱛᱮ ᱠᱚ, ᱢᱟ ᱱᱤᱛᱚᱜ ᱫᱚ ᱤᱱᱟᱹᱜ ᱫᱷᱟᱹᱨᱤᱡ ᱜᱮ ᱱᱚᱣᱟ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫ ᱠᱟᱱ ᱛᱟᱵᱚᱱᱟ᱾ ᱢᱟ ᱛᱚᱵᱮ᱾